ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ ᱛᱟᱵᱚᱱ᱾ ᱛᱮᱦᱮᱧ ᱫᱚ ᱛᱟᱵᱚᱱ ᱥᱮᱛᱟᱜ ᱥᱮᱛᱟᱜ, ᱢᱟᱱᱮ 9ᱴᱟ 10ᱴᱟ ᱵᱟᱡᱟᱜ ᱠᱟᱱᱟ ᱛᱟᱵᱚᱱ, ᱦᱮᱡ ᱟᱠᱟᱱᱟᱹᱧ ᱥᱚᱨᱜᱚᱲᱟ ᱵᱟᱡᱟᱨ, ᱢᱟᱱᱮ ᱵᱷᱤᱰᱤᱭᱳ ᱰᱟᱣᱩᱱᱞᱳᱰ ᱵᱟᱠᱷᱨᱟ ᱛᱟᱵᱚᱱ, ᱰᱟᱣᱩᱱᱞᱳᱰ ᱫᱚ ᱵᱟᱝ ᱛᱟᱵᱚᱱ, ᱟᱯᱞᱳᱰ ᱵᱟᱠᱷᱨᱟ᱾ ᱛᱚ ᱟᱞᱮ ᱥᱮᱫ ᱚᱱᱟ ᱴᱟᱣᱟᱨ ᱛᱟᱵᱚᱱ ᱵᱟᱭ ᱧᱟᱢ ᱴᱷᱤᱠᱮᱜᱼᱟ, ᱛᱚ ᱚᱱᱟ ᱠᱷᱟᱹᱛᱤᱨ ᱱᱟᱜ ᱥᱚᱨᱜᱚᱲᱟ ᱥᱮᱫ ᱜᱮ ᱦᱮᱡ ᱦᱩᱭᱩᱜ ᱠᱟᱱᱟ᱾ ᱛᱚ ᱛᱮᱦᱮᱧ ᱫᱚ ᱛᱟᱵᱚᱱ ᱱᱚᱛᱮ ᱦᱚᱸ ᱱᱮᱴ ᱥᱞᱳ ᱜᱮᱭᱟ, ᱦᱩᱭᱱᱟ ᱯᱟᱞᱮ ᱟᱫᱷᱟ ᱜᱷᱚᱱᱴᱟ ᱜᱟᱱ ᱟᱹᱣᱨᱤ ᱱᱟᱜ ᱟᱯᱞᱳᱰ ᱦᱩᱭᱩᱜᱼᱟ᱾ ᱛᱚ ᱟᱨ ᱚᱠᱟᱨᱤᱧ ᱫᱩᱲᱩᱵ ᱟᱠᱟᱱᱟ ᱱᱟᱥᱮᱱᱟᱜ ᱤᱧ ᱫᱮᱠᱷᱟᱣ ᱧᱚᱜ ᱟᱯᱮᱭᱟ ᱛᱟᱵᱚᱱ᱾ ᱟᱨ ᱟᱹᱰᱤ ᱪᱮᱦᱨᱟ ᱡᱟᱭᱜᱟ ᱨᱮᱜᱤᱧ ᱫᱩᱲᱩᱵ ᱟᱠᱟᱱᱟ ᱛᱟᱵᱚᱱ, ᱵᱚᱭᱞᱟᱨ ᱠᱳᱪᱤᱝ ᱥᱮᱱᱴᱟᱨ ᱥᱩᱨ ᱨᱮ ᱛᱟᱵᱚᱱ᱾ ᱛᱚ ᱪᱮᱫ ᱵᱚᱭᱞᱟᱨ ᱠᱳᱪᱤᱝ ᱥᱮᱱᱴᱟᱨ ᱠᱟᱱᱟ ᱛᱟᱵᱚᱱ, ᱚᱱᱟᱧ ᱫᱮᱠᱷᱟᱣ ᱧᱚᱜ ᱟᱯᱮᱭᱟ᱾ ᱟᱨ ᱱᱚᱰᱮ ᱫᱚ ᱛᱟᱵᱚᱱ ᱡᱚᱛᱚ ᱠᱷᱚᱱ ᱢᱟᱱᱮ ᱠᱚᱢ ᱨᱮᱴ ᱛᱮ ᱧᱟᱢᱚᱜᱼᱟ ᱵᱚᱭᱞᱟᱨ ᱠᱚ, ᱜᱚᱴᱟ ᱦᱚᱸ ᱛᱟᱵᱚᱱ ᱟᱨ ᱡᱤᱞ ᱠᱚᱦᱚᱸ ᱱᱟᱜ᱾ ᱛᱚ ᱧᱮᱞ ᱟᱵᱚ ᱪᱮᱫ ᱞᱮᱠᱟ ᱨᱮᱴ ᱪᱟᱹᱞᱩ ᱟᱠᱟᱱᱟ᱾ ᱟᱨ ᱱᱚᱜᱼᱚᱭ ᱱᱚᱰᱮᱱᱟᱜ ᱛᱟᱵᱚᱱᱤᱧ ᱫᱩᱲᱩᱵ ᱟᱠᱟᱱᱟ ᱟᱯᱞᱳᱰ ᱵᱟᱠᱷᱨᱟ᱾ ᱵᱚᱭᱞᱟᱨ ᱰᱤᱯᱩ ᱛᱟᱵᱚᱱ, ᱦᱟᱹᱠᱩ ᱠᱚ, ᱚᱸᱰᱟ ᱠᱚ ᱟᱨ ᱡᱤᱞ ᱠᱚ ᱡᱚᱛᱚᱣᱟᱜ ᱧᱟᱢᱚᱜ ᱠᱟᱱᱟ᱾ ᱟᱨ ᱞᱳᱠᱟᱞ ᱨᱮᱱ ᱫᱚ ᱛᱟᱵᱚᱱ ᱯᱩᱨᱟᱹ ᱱᱚᱰᱮ ᱫᱚᱠᱚ ᱥᱩᱵᱤᱫᱷᱟ ᱟᱠᱟᱱᱟ᱾ MM ᱵᱚᱭᱞᱟᱨ ᱠᱳᱪᱤᱝ ᱥᱮᱱᱴᱟᱨ ᱛᱟᱵᱚᱱ, ᱟᱨ ᱠᱚᱱᱴᱟᱠᱴ ᱱᱚᱢᱵᱚᱨ ᱠᱚ ᱱᱚᱰᱮ ᱢᱮᱱᱟᱜᱼᱟ᱾ ᱟᱵᱚ ᱞᱳᱠᱟᱞ ᱠᱚᱨᱮᱱ ᱟᱨ ᱵᱟᱠᱷᱟᱱ ᱯᱟᱴᱯᱩᱨ ᱠᱚᱥᱮᱱ ᱡᱟᱦᱟᱸᱭ ᱜᱮ ᱱᱟᱜ ᱰᱷᱮᱨ ᱰᱷᱮᱨ ᱡᱤᱞ ᱠᱚ ᱫᱚᱨᱠᱟᱨ ᱛᱟᱵᱚᱱ, ᱵᱤᱡᱮᱛᱟᱲᱟ ᱠᱚᱨᱮᱱ ᱟᱨ ᱚᱱᱛᱮ ᱪᱚᱲᱟᱭᱯᱟᱲᱤ ᱥᱮᱫ ᱠᱚᱨᱮᱱ ᱡᱟᱦᱟᱸᱭ ᱜᱮ ᱱᱟᱜ ᱵᱷᱤᱰᱤᱭᱳ ᱯᱮ ᱧᱮᱞᱟ, ᱱᱚᱰᱮ ᱦᱤᱡᱩᱜ ᱢᱟ, ᱱᱚᱣᱟ ᱱᱚᱢᱵᱚᱨ ᱛᱮ ᱠᱚᱱᱴᱟᱠᱴ ᱢᱟ ᱛᱟᱵᱚᱱ ᱟᱨ ᱦᱤᱡᱩᱜ ᱢᱟ᱾ ᱟᱨ ᱛᱮᱦᱮᱧᱟᱜ ᱨᱮᱴ ᱵᱚ ᱠᱩᱞᱤ ᱧᱚᱜᱮᱭᱟ ᱱᱩᱭ ᱠᱳᱪᱤᱝ ᱵᱟᱞᱟ ᱜᱮ ᱛᱟᱵᱚᱱ᱾ ᱪᱮᱫ ᱞᱮᱠᱟ ᱛᱟᱞᱟᱝ ᱛᱮᱦᱮᱧ ᱨᱮᱴ? ᱛᱮᱦᱮᱧᱟᱜ ᱠᱳᱪᱤᱝ ᱨᱮᱴ ᱫᱚ ᱦᱩᱭᱩᱜ ᱠᱟᱱᱟ 160 ᱴᱟᱠᱟ᱾ ᱠᱮᱡᱤ ᱛᱟᱵᱚᱱ? ᱦᱳᱭ᱾ ᱠᱮᱡᱤ ᱯᱩᱨᱟᱹ 160᱾ ᱟᱨ ᱜᱚᱴᱟ? ᱜᱚᱴᱟ ᱫᱚ 125 ᱴᱟᱠᱟ ᱪᱟᱹᱞᱩᱜ ᱠᱟᱱᱟ᱾ ᱟᱪᱪᱷᱟ᱾ ᱟᱨ ᱨᱟᱭᱨᱚᱝᱯᱩᱨ ᱨᱮᱭᱟᱜ ᱨᱮᱴ ᱢᱟ ᱵᱟᱲᱟᱭ ᱜᱮᱭᱟ ᱯᱮ ᱛᱟᱵᱚᱱ, ᱱᱤᱭᱟᱹ ᱵᱮᱥ ᱛᱮ 200 ᱴᱟᱠᱟ᱾ ᱢᱟᱱᱮ 40 ᱴᱟᱠᱟ ᱰᱤᱥᱠᱟᱣᱩᱱᱴ ᱱᱚᱰᱮ ᱫᱚ ᱛᱟᱵᱚᱱ᱾ ᱛᱚ ᱚᱱᱟᱛᱮ ᱡᱟᱦᱟᱸᱭ ᱠᱚ ᱱᱟᱜ ᱰᱷᱮᱨ ᱰᱷᱮᱨ ᱫᱚᱨᱠᱟᱨ ᱟᱨ ᱠᱚᱢ ᱵᱟᱞᱟ ᱫᱚᱨᱠᱟᱨ ᱦᱚᱸ ᱟᱵᱚ ᱞᱳᱠᱟᱞ ᱠᱚᱫᱚ ᱱᱚᱰᱮ ᱜᱮ ᱱᱟᱜ ᱦᱤᱡᱩᱜ ᱢᱟ᱾ ᱟᱨ ᱦᱟᱹᱠᱩ ᱠᱚ ᱫᱚᱨᱠᱟᱨ ᱠᱷᱟᱱ ᱮᱰᱵᱷᱟᱱᱥ ᱛᱟᱵᱚ ᱚᱱᱟ ᱱᱚᱢᱵᱚᱨ ᱛᱮ ᱱᱟᱜ ᱵᱩᱠᱤᱝ ᱢᱟ᱾ ᱦᱟᱹᱠᱩ ᱠᱚ, ᱚᱸᱰᱟ ᱠᱚ ᱯᱩᱨᱟᱹ ᱦᱳᱞᱥᱮᱞ ᱨᱮᱴ ᱛᱮᱵᱤᱱ ᱮᱢᱟ ᱠᱚᱣᱟ ᱵᱟᱪᱮ? ᱦᱳᱭ, ᱦᱳᱞᱥᱮᱞ ᱨᱮᱴ ᱱᱤᱛ ᱫᱚ᱾ ᱢᱟᱱᱮ ᱱᱚᱰᱮ ᱫᱚ ᱚᱱᱟ ᱵᱷᱟᱞᱩᱵᱟᱥᱟ ᱨᱮ ᱡᱟᱦᱟᱸ ᱞᱮᱠᱟ ᱠᱚᱢ ᱨᱮᱴ ᱛᱟᱦᱮᱸ ᱠᱟᱱᱟ, ᱚᱸᱰᱮ ᱦᱚᱸ ᱚᱱᱠᱟ ᱜᱮ᱾ ᱟᱪᱪᱷᱟ, ᱢᱟᱱᱮ ᱢᱟᱨᱠᱮᱴ ᱨᱮ 200 ᱠᱷᱟᱱ ᱱᱚᱰᱮ 160᱾ ᱦᱚᱸ, ᱟᱨ ᱦᱳᱢ ᱰᱮᱞᱤᱵᱷᱟᱨᱤ ᱦᱚᱸ ᱢᱮᱱᱟᱜᱼᱟ᱾ ᱟᱪᱪᱷᱟ᱾ ᱡᱟᱦᱟᱸᱭ ᱡᱩᱫᱤ 40 ᱠᱮᱡᱤ ᱠᱷᱚᱱ ᱵᱷᱟᱨᱤ ᱤᱫᱤ ᱠᱚᱣᱟ, ᱚᱲᱟᱜ ᱫᱷᱟᱹᱵᱤᱡ ᱞᱮ ᱥᱮᱴᱮᱨᱟ᱾ ᱟᱪᱪᱷᱟ᱾ ᱦᱳᱭ᱾ ᱛᱚ ᱛᱟᱵᱚᱱ ᱟᱸᱡᱚᱢ ᱠᱮᱜᱼᱟ ᱯᱮ, ᱡᱟᱦᱟᱸᱭ ᱠᱚ ᱱᱟᱜ ᱵᱟᱯᱞᱟ ᱠᱚᱨᱮ, ᱵᱷᱟᱸᱰᱟᱱ ᱠᱚᱨᱮ, ᱮᱢᱟᱱ ᱨᱮ ᱰᱷᱮᱨ ᱰᱷᱮᱨ ᱜᱮ ᱫᱚᱨᱠᱟᱨ ᱩᱱ ᱡᱚᱦᱚᱜ ᱢᱟ᱾ ᱡᱩᱫᱤ ᱱᱟ ᱫᱚᱨᱠᱟᱨ ᱮᱱᱠᱷᱟᱱ ᱱᱚᱣᱟ ᱱᱚᱢᱵᱚᱨ ᱛᱮ ᱠᱚᱱᱴᱟᱠᱴ ᱢᱟ, ᱦᱚᱸ᱾ ᱮᱰᱵᱷᱟᱱᱥ ᱠᱤᱪᱷᱤ ᱮᱢᱟ ᱠᱤᱱ ᱢᱟ, ᱥᱤᱫᱷᱟᱹ ᱚᱲᱟᱜ ᱠᱤᱱ ᱤᱫᱤ ᱦᱚᱴᱚ ᱠᱟᱜᱼᱟ, ᱦᱳᱭ ᱪᱮ? ᱴᱷᱤᱠ ᱜᱮᱭᱟ ᱛᱟᱦᱚᱞᱮ᱾ ᱟᱨ ᱱᱤᱛᱚᱜ ᱫᱚ ᱱᱟᱜ ᱛᱟᱵᱚᱱ, ᱛᱮᱦᱮᱧ ᱫᱚ ᱱᱤᱛᱚᱜ ᱫᱚ ᱱᱟᱜ ᱛᱟᱵᱚᱱ ᱚᱲᱟᱜ ᱨᱮᱜᱮ ᱢᱤᱱᱟᱹᱧ᱾ ᱟᱨ ᱨᱤᱯᱮᱭᱟᱨᱤᱝ ᱪᱟᱹᱞᱩ ᱟᱠᱟᱱᱟ ᱛᱟᱵᱚᱱ, ᱮᱢᱯᱞᱤᱯᱷᱟᱭᱟᱨ 700ᱟᱜ ᱢᱤᱫᱴᱟᱝ ᱟᱨ 500ᱟᱜ ᱢᱤᱫᱴᱟᱝ ᱛᱟᱵᱚᱱ᱾ ᱦᱟᱱᱛᱮ ᱨᱮᱫᱚ ᱠᱷᱚᱱᱟᱜ 500 ᱮᱠᱥᱪᱮᱧᱡᱟᱨ, ᱟᱨ ᱱᱩᱭ ᱫᱚ ᱦᱩᱭᱩᱜ ᱠᱟᱱᱟᱭ ᱛᱟᱵᱚᱱ ᱯᱚᱝᱠᱚᱡᱽ 701᱾ ᱛᱚ ᱦᱟᱱᱟ ᱦᱟᱱᱟ ᱡᱟᱦᱟᱱᱟᱜ ᱯᱮ ᱧᱮᱞᱮᱫᱼᱟ ᱛᱟᱵᱚᱱ 501, ᱛᱚ ᱚᱱᱟ ᱫᱚ ᱤᱫᱤ ᱛᱟᱵᱚᱱ ᱨᱟᱭᱨᱚᱝᱯᱩᱨ ᱢᱤᱫ ᱫᱤᱱ ᱦᱤᱞᱳᱜ᱾ ᱛᱚ ᱚᱪᱚᱜ ᱵᱟᱲᱟ ᱟᱫᱤᱧᱟ ᱠᱚ, ᱛᱟᱨᱯᱚᱨᱮ ᱴᱨᱟᱱᱡᱤᱥᱴᱟᱨ ᱠᱚ ᱥᱚᱨᱴ ᱞᱮᱱᱟ ᱠᱚ ᱞᱟᱹᱭᱮᱫ ᱛᱟᱦᱮᱱ, ᱛᱟᱨᱯᱚᱨᱮ ᱟᱨ ᱢᱤᱫᱴᱟᱝ ᱪᱮᱫ ᱛᱟᱦᱮᱸ, ᱨᱮᱠᱴᱤᱯᱷᱟᱭᱟᱨ ᱢᱤᱫᱴᱟᱝ ᱥᱚᱨᱴ ᱞᱮᱱᱟ ᱛᱟᱦᱮᱱ᱾ ᱛᱚ ᱢᱤᱛᱟᱹᱧ ᱠᱟᱱᱟ ᱠᱚ 4500 ᱜᱟᱱ ᱠᱷᱚᱨᱪᱚᱜᱼᱟ ᱛᱟᱵᱚᱱ᱾ ᱛᱚ 4500, 4000, 4, 4.5 ᱵᱷᱤᱛᱤᱨ ᱠᱚ ᱢᱮᱛᱟᱫ ᱠᱤᱧᱟᱹ, 400, 450 ᱵᱷᱤᱛᱤᱨ ᱨᱮ ᱦᱩᱭᱩᱜᱼᱟ ᱯᱟᱞᱮ᱾ ᱛᱟᱨᱯᱚᱨᱮ ᱛᱟᱵᱚᱱᱮ ᱢᱤᱛᱟᱹᱧ ᱠᱟᱱᱟ ᱮᱰᱵᱷᱟᱱᱥ ᱠᱟᱛᱮ ᱫᱚ, ᱟᱧ ᱢᱮᱛᱟᱭ ᱠᱟᱱᱟ 1 ᱴᱟᱠᱟ ᱜᱮ, 400 ᱱᱟ 4000, ᱛᱟᱦᱚᱞᱮ ᱢᱮᱱ ᱠᱮᱜᱼᱟ ᱛᱟᱵᱚᱱ 4500, 4000 ᱵᱷᱤᱛᱤᱨ ᱨᱮ᱾ ᱤᱱᱟᱹᱜ ᱠᱷᱟᱱ ᱜᱮ ᱛᱟᱵᱚᱱ ᱵᱚᱦᱚᱜ ᱫᱤᱢᱟᱜᱽ ᱟᱹᱪᱩᱨ ᱮᱱᱟ᱾ ᱛᱚ 4500 ᱛᱮ ᱡᱩᱫᱤ ᱢᱤᱫᱴᱟᱝ ᱢᱮᱥᱤᱱᱤᱧ ᱡᱩᱛᱨᱟᱹᱣ ᱦᱚᱪᱚᱭᱟ, ᱚᱱᱟ ᱦᱚᱸ 501ᱟᱜ ᱠᱟᱱᱟ ᱛᱟᱵᱚᱱ, ᱮᱱᱠᱷᱟᱱ ᱫᱚ ᱪᱮᱫᱟᱜ ᱱᱟᱣᱟᱱᱟᱜ ᱜᱮ ᱵᱟᱵᱚ ᱦᱟᱛᱟᱣᱟ? ᱛᱚ ᱢᱮᱛᱟᱭ ᱠᱟᱹᱱᱟᱹᱧ, ᱵᱟᱝ, ᱤᱱᱠᱟᱹ ᱡᱟᱦᱟᱸ ᱛᱤᱱᱟᱹᱜ ᱡᱩᱛᱨᱟᱹᱣ ᱠᱮᱜᱼᱟ, ᱡᱩᱛᱨᱟᱹᱣ ᱠᱮᱜᱼᱟ᱾ ᱨᱮᱠᱴᱤᱯᱷᱟᱭᱟᱨ ᱢᱤᱫᱴᱟᱝ ᱞᱟᱜᱟᱣ ᱞᱮᱫ ᱛᱟᱦᱮᱱ ᱛᱟᱵᱚᱱ ᱟᱨ ᱯᱷᱤᱴᱤᱝ ᱪᱟᱨᱡᱽ, ᱚᱱᱠᱟᱛᱮ 500 ᱴᱟᱠᱟᱭ ᱤᱫᱤ ᱠᱮᱫ ᱜᱮᱭᱟ᱾ ᱟᱨ ᱡᱟᱦᱟᱱᱟᱜ 100 ᱴᱟᱠᱟ ᱫᱟᱢ ᱛᱟᱵᱚᱱ, 100, 200, ᱵᱟᱠᱷᱟᱱ 200 ᱴᱟᱠᱟ ᱫᱟᱢ ᱛᱟᱵᱚᱱ, ᱚᱱᱟ ᱤᱫᱤ ᱠᱮᱜᱼᱟ 350 ᱴᱟᱠᱟ᱾ ᱟᱨ ᱯᱷᱤᱴᱤᱝ ᱪᱟᱨᱡᱽ 150, ᱚᱱᱠᱟᱛᱮ 550 ᱛᱟᱵᱚᱱ ᱤᱫᱤ ᱠᱮᱜᱼᱟ᱾ ᱟᱨᱤᱧ ᱟᱹᱜᱩ ᱠᱮᱜᱼᱟ ᱛᱟᱵᱚᱱ, ᱛᱟᱨᱯᱚᱨᱮᱧ ᱧᱮᱞ ᱵᱟᱲᱟ ᱠᱮᱜᱼᱟ ᱛᱟᱵᱚᱱ᱾ ᱦᱮᱡ ᱠᱟᱛᱮᱫ ᱧᱮᱞ ᱵᱟᱲᱟ ᱠᱮᱫ ᱛᱮᱧ ᱰᱟᱣᱩᱴ ᱦᱮᱡ ᱮᱱᱟ, ᱴᱨᱟᱱᱡᱤᱥᱴᱟᱨ ᱵᱟᱠᱷᱟᱱᱟᱜ ᱛᱤᱱᱟᱹᱜ ᱫᱟᱢᱟ ᱛᱟᱵᱚᱱ? ᱚᱱᱠᱟ ᱫᱚ ᱟᱵᱚ ᱞᱳᱠᱟᱞ ᱢᱟᱞ ᱫᱚ ᱦᱩᱭᱩᱜ ᱠᱟᱱᱟ ᱛᱟᱵᱚᱱ 80 ᱴᱟᱠᱟ, 90 ᱴᱟᱠᱟ ᱠᱚᱨᱮ ᱧᱟᱢᱚᱜ ᱠᱟᱱᱟ᱾ ᱟᱨ ᱡᱟᱦᱟᱱᱟᱜ ᱠᱚ ᱢᱮᱱᱮᱫᱼᱟ ᱚᱨᱤᱡᱤᱱᱟᱞ, ᱟᱠᱚᱣᱟᱜ ᱦᱤᱥᱟᱹᱵ ᱢᱮᱱᱟᱜ ᱛᱟᱵᱚᱱ, ᱚᱱᱟ 200, 250 ᱫᱟᱢ᱾ ᱛᱚ 90 ᱴᱟᱠᱟ ᱠᱟᱛᱮᱫ ᱛᱟᱵᱚᱱ ᱤᱧ ᱠᱤᱨᱤᱧ ᱟᱹᱜᱩ ᱠᱮᱜᱼᱟ ᱪᱟᱨᱴᱤ, ᱟᱨ 250 ᱠᱟᱛᱮᱫ ᱠᱤᱨᱤᱧ ᱠᱮᱜᱼᱟ ᱪᱟᱨᱴᱤ᱾ ᱟᱨ ᱞᱟᱜᱟᱣ ᱠᱮᱜᱼᱟ ᱛᱟᱵᱚᱱᱟ ᱱᱚᱜᱼᱚᱭ, ᱟᱨ ᱚᱱᱟ ᱞᱟᱜᱟᱣ ᱯᱚᱨᱮ ᱛᱟᱵᱚᱱ ᱯᱩᱨᱟᱹ ᱛᱟᱡᱟ ᱜᱮ ᱥᱟᱰᱮ ᱠᱟᱱᱟ ᱟᱨ ᱴᱷᱤᱠ ᱩᱛᱟᱹᱨ ᱮᱱᱟ᱾ ᱢᱟᱱᱮ 1500 ᱠᱷᱚᱨᱪᱟ ᱨᱮ ᱛᱟᱵᱚᱱ 4000 ᱠᱚ ᱠᱚᱭᱤᱧ ᱠᱟᱱᱟ ᱛᱟᱦᱮᱱ, ᱢᱟᱱᱮ ᱛᱤᱱᱟᱹᱜ ᱠᱚ ᱮᱲᱮ ᱠᱟᱱᱟ ᱵᱩᱡᱷᱟᱹᱣ ᱯᱮ ᱛᱟᱵᱚᱱ, ᱤᱞᱮᱠᱴᱨᱤᱥᱤᱭᱟᱱ ᱢᱟᱱᱮ ᱢᱮᱥᱤᱱ ᱨᱤᱯᱮᱭᱟᱨᱤᱝ ᱵᱟᱞᱟ ᱠᱷᱚᱱᱟᱜ ᱛᱟᱵᱚᱱ᱾ ᱛᱚ ᱚᱱᱟ ᱠᱷᱟᱹᱛᱤᱨ ᱱᱟᱥᱮᱱᱟᱜ ᱱᱤᱡᱮ ᱱᱤᱡᱮ ᱵᱟᱝ ᱵᱟᱲᱟᱭ ᱠᱟᱜ ᱠᱷᱟᱱ ᱥᱟᱫᱷᱟᱨᱚᱱ ᱡᱤᱱᱤᱥ ᱠᱚᱫᱚ ᱛᱟᱵᱚᱱ ᱟᱹᱰᱤ ᱡᱳᱨ ᱯᱩᱭᱥᱟᱹ ᱠᱷᱚᱨᱪᱚᱜ ᱠᱟᱱᱟ᱾ ᱛᱚ ᱚᱱᱟ ᱠᱷᱟᱹᱛᱤᱨ ᱱᱚᱣᱟ ᱠᱚ ᱢᱟᱨᱮ ᱢᱮᱥᱤᱱ ᱠᱟᱱᱟ ᱛᱟᱵᱚᱱ, ᱚᱱᱟ ᱛᱮᱜᱮ ᱱᱟᱜ ᱤᱧ ᱢᱮᱱᱮᱫᱼᱟ ᱜᱟᱱ ᱠᱷᱟᱱ ᱜᱟᱱᱚᱜᱼᱟ, ᱵᱟᱝᱠᱷᱟᱱ ᱵᱟᱭ ᱜᱟᱱ ᱦᱚᱪᱚᱜᱼᱟ᱾ ᱚᱱᱟᱛᱮ ᱱᱟᱜ ᱪᱷᱩᱴᱟᱹᱣ ᱦᱩᱭ ᱞᱮᱱᱟ᱾ ᱛᱚ ᱯᱷᱟᱭᱱᱟᱞᱤ ᱜᱟᱱ ᱦᱚᱪᱚ ᱠᱮᱜᱼᱟ ᱵᱚ ᱛᱟᱵᱚᱱ᱾ ᱟᱨ ᱵᱟᱠᱷᱟᱱ ᱫᱚ 4000 ᱴᱟᱠᱟ ᱦᱩᱱᱟᱹᱝ ᱜᱚᱞ ᱛᱟᱵᱚᱱ ᱚᱸᱰᱮ ᱜᱮ᱾ ᱵᱟᱝ ᱨᱮᱦᱚᱸ ᱛᱟᱵᱚᱱᱟ 3000 ᱴᱟᱠᱟ ᱛᱤᱧ ᱵᱟᱧᱪᱟᱣ ᱮᱱᱟ᱾ ᱛᱚ ᱚᱱᱟ ᱜᱮ ᱟᱹᱰᱤ ᱨᱟᱹᱥᱠᱟᱹ ᱨᱮᱭᱟᱜ ᱠᱟᱛᱷᱟ᱾ ᱟᱨ ᱢᱤᱫᱴᱟᱝ ᱛᱟᱵᱚᱱ ᱱᱚᱜᱼᱚᱭ ᱱᱚᱣᱟ ᱱᱟᱜ ᱨᱤᱯᱮᱭᱟᱨᱤᱝ ᱮᱢ ᱞᱮᱫᱟ, ᱱᱚᱣᱟ 701 ᱯᱚᱝᱠᱚᱡᱽ, ᱱᱚᱣᱟ ᱦᱚᱸ ᱢᱟᱨᱮ ᱢᱮᱥᱤᱱ ᱜᱮ, ᱥᱮᱠᱮᱱᱰ ᱦᱮᱱᱰ ᱤᱧ ᱦᱟᱛᱟᱣ ᱞᱮᱫᱟ ᱛᱟᱵᱚᱱ᱾ ᱛᱚ ᱪᱷᱩᱴᱤᱭᱟ ᱢᱩᱴᱤᱭᱟ ᱠᱚᱞ ᱠᱚᱨᱮ ᱢᱟ ᱱᱚᱣᱟ ᱦᱚᱸ ᱫᱚᱨᱠᱟᱨᱚᱜ ᱠᱟᱱ ᱜᱮᱭᱟ᱾ ᱟᱨ ᱢᱟᱨᱟᱝᱟᱜ ᱢᱟ ᱢᱮᱱᱟᱜᱼᱟ ᱛᱟᱵᱚᱱ 3000, 4000᱾ ᱛᱚ ᱚᱱᱟ ᱠᱷᱟᱹᱛᱤᱨ ᱱᱟᱜ ᱱᱚᱣᱟ ᱦᱚᱸ ᱫᱚᱦᱚ ᱠᱟᱜ ᱠᱷᱟᱱ ᱛᱟᱵᱚᱱ, ᱯᱩᱡᱟ ᱠᱚ ᱱᱟᱜ ᱦᱤᱡᱩᱜ ᱠᱟᱱᱟ, ᱜᱚᱬᱮᱥ ᱯᱩᱡᱟ ᱠᱚ, ᱚᱠᱚᱭ ᱠᱚ ᱢᱤᱫᱴᱟᱝ ᱵᱟᱨᱭᱟ ᱥᱟᱣᱩᱱᱰ ᱠᱚ ᱠᱷᱚᱡᱟ, ᱛᱚ ᱩᱱᱠᱩ ᱦᱚᱸ ᱱᱟᱜ ᱱᱚᱣᱟ ᱢᱮᱥᱤᱱ ᱱᱤᱦᱟᱹᱛᱤ ᱫᱚᱨᱠᱟᱨ᱾ ᱚᱱᱟᱛᱮ ᱪᱷᱩᱴᱟᱹᱣ ᱠᱟᱱᱟ ᱛᱟᱵᱚᱱ, ᱪᱮᱫ ᱞᱮᱠᱟ ᱜᱟᱱᱚᱜ ᱠᱟᱱᱟ ᱪᱮᱫ ᱱᱟᱜ ᱵᱟᱝᱟ ᱱᱩᱭ ᱦᱚᱸ᱾ ᱛᱚ ᱱᱟᱥᱮᱱᱟᱜ ᱠᱩᱢᱵᱩ ᱫᱚᱭ ᱥᱟᱵ ᱟᱠᱟᱫ ᱱᱟᱜ, ᱛᱚ ᱪᱮᱫ ᱪᱤᱠᱟᱹᱜ ᱠᱟᱱᱟ ᱦᱟᱯᱮ ᱧᱮᱞ ᱞᱮᱜᱮ ᱵᱚᱱ᱾ ᱟᱨ ᱱᱚᱣᱟ ᱨᱮᱭᱟᱜ ᱯᱨᱚᱵᱞᱮᱢ ᱛᱟᱵᱚᱱ ᱢᱤᱫ ᱫᱷᱟᱣ ᱢᱟᱱᱮ ᱪᱟᱹᱞᱩ ᱫᱚ ᱪᱟᱹᱞᱩᱜ ᱠᱟᱱᱟ ᱛᱟᱦᱮᱱ ᱢᱮᱥᱤᱱ, ᱠᱤᱱᱛᱩ ᱥᱟᱣᱩᱱᱰ ᱵᱟᱭ ᱩᱰᱩᱠᱚᱜ ᱠᱟᱱᱟ ᱛᱟᱦᱮᱸᱫ᱾ ᱛᱚᱧ ᱮᱢ ᱠᱮᱜᱼᱟ, ᱚᱱᱠᱟᱛᱮ ᱚᱱᱟ ᱢᱮᱥᱤᱱ ᱟᱨ ᱱᱚᱣᱟ ᱢᱮᱥᱤᱱ ᱢᱤᱫ ᱫᱷᱟᱣ ᱛᱤᱧ ᱮᱢ ᱞᱮᱫ ᱛᱟᱵᱚᱱ᱾ ᱵᱤᱞ ᱟᱫᱤᱧᱟ ᱠᱚ ᱛᱟᱦᱮᱱ 2400 ᱛᱟᱵᱚᱱ᱾ 2400 ᱵᱤᱞ ᱯᱚᱨᱮ ᱱᱟᱜ ᱩᱱᱤ ᱫᱚ ᱴᱷᱤᱠ ᱜᱮ ᱪᱟᱹᱞᱩ ᱞᱮᱱᱟ, ᱛᱟᱨᱯᱚᱨᱮ ᱢᱤᱫ ᱡᱟᱭᱜᱟ ᱨᱮᱞᱮ ᱥᱚᱨᱴ ᱦᱚᱪᱚ ᱠᱟᱛᱮ ᱩᱱᱤ ᱫᱚ ᱠᱷᱟᱨᱟᱯ ᱞᱮᱱᱟ ᱛᱟᱦᱮᱸᱫ᱾ ᱛᱚ ᱱᱩᱭ ᱫᱚ ᱚᱱᱠᱟ ᱜᱤᱧ ᱫᱚᱦᱚ ᱞᱮᱫᱮᱭᱟ ᱛᱟᱦᱮᱸᱫ, ᱛᱚ ᱠᱞᱤᱭᱟᱨ ᱵᱟᱭ ᱩᱰᱩᱠᱚᱜ ᱠᱟᱱᱟ ᱥᱟᱣᱩᱱᱰ ᱛᱟᱦᱮᱸᱫ᱾ ᱟᱨ ᱱᱚᱜᱼᱚᱭ ᱱᱚᱰᱮᱱᱟᱜ ᱛᱟᱵᱚᱱ ᱚᱸᱰᱮ ᱵᱮᱴᱨᱤ ᱞᱮᱠᱟᱱᱟᱜ ᱵᱟᱨᱭᱟ ᱞᱟᱜᱟᱣ ᱠᱚᱜ ᱠᱟᱱᱟ ᱱᱚᱜᱼᱚᱭ ᱱᱚᱰᱮ᱾ ᱛᱚ ᱚᱱᱟ ᱱᱟᱜ ᱱᱟᱥᱮᱱᱟᱜ ᱞᱩᱡᱽ ᱧᱚᱜ ᱞᱮᱱᱟ᱾ ᱟᱨ ᱢᱤᱫᱴᱟᱝ ᱧᱮᱞ ᱵᱟᱲᱟ ᱠᱮᱜᱼᱟ ᱛᱟᱵᱚᱱ, ᱱᱚᱜᱼᱚ ᱱᱚᱣᱟ ᱵᱷᱤᱛᱤᱨ ᱨᱮ ᱛᱟᱵᱚᱱ ᱱᱟᱜ ᱴᱨᱟᱱᱡᱤᱥᱴᱟᱨ ᱢᱮᱱᱟᱜᱼᱟ, ᱴᱨᱟᱱᱡᱤᱥᱴᱟᱨ ᱠᱚ ᱢᱮᱛᱟᱜᱟᱜᱼᱟ᱾ ᱟᱨ ᱚᱠᱟ ᱞᱮᱠᱟᱱᱟᱜ ᱴᱨᱟᱱᱡᱤᱥᱴᱟᱨ ᱛᱟᱵᱚᱱ ᱱᱟᱥᱮᱧ ᱫᱮᱠᱷᱟᱣ ᱧᱚᱜ ᱟᱯᱮᱭᱟ, ᱚᱠᱚᱭ ᱠᱚ ᱱᱟᱜ ᱯᱮ ᱵᱟᱲᱟᱭᱟ ᱩᱱᱠᱩ ᱢᱟᱯᱮ ᱵᱟᱲᱟᱭ ᱜᱮᱭᱟ᱾ ᱛᱚ ᱱᱩᱠᱩ ᱱᱟᱜ ᱠᱚ ᱠᱷᱟᱨᱟᱯ ᱞᱮᱱᱟ ᱛᱟᱵᱚᱱ ᱦᱟᱱᱟ ᱢᱮᱥᱤᱱ ᱨᱮᱱ ᱫᱚ, 501 ᱨᱮᱱ ᱫᱚ ᱱᱩᱠᱩ ᱛᱟᱵᱚᱱ᱾ ᱟᱨ ᱱᱚᱢᱵᱚᱨ ᱠᱚ ᱦᱩᱭᱩᱜ ᱠᱟᱱᱟ ᱛᱟᱵᱚᱱ 501 ᱨᱮᱫᱚ ᱱᱩᱠᱩ ᱱᱚᱢᱵᱚᱨ ᱠᱚ ᱞᱟᱜᱟᱜᱼᱟ᱾ ᱡᱩᱫᱤ ᱱᱟᱜ ᱮᱢᱟᱨᱡᱮᱱᱥᱤ ᱚᱠᱚᱭ ᱠᱚ ᱥᱚᱨᱴ ᱮᱱᱟ ᱢᱮᱥᱤᱱ, ᱟᱨ ᱨᱮᱠᱴᱤᱯᱷᱟᱭᱟᱨ ᱞᱟᱜᱟᱣ ᱠᱟᱛᱮ ᱦᱚᱸ ᱵᱟᱭ ᱜᱟᱱᱚᱜ ᱠᱟᱱᱟ, ᱮᱱᱠᱷᱟᱱ ᱱᱩᱠᱩ ᱱᱟᱜ ᱪᱮᱠ ᱠᱚᱯᱮ ᱛᱟᱵᱚᱱ᱾ 2N3773, ᱱᱚᱣᱟ ᱱᱚᱢᱵᱚᱨ ᱞᱟᱜᱟᱜ ᱠᱟᱱᱟ ᱛᱟᱵᱚᱱ᱾ ᱟᱨ ᱴᱷᱤᱠ ᱠᱟᱱᱟ ᱠᱚ, ᱟᱴᱴᱤ ᱠᱚ ᱪᱟᱞᱟᱣ ᱞᱮᱱᱟ ᱛᱟᱦᱮᱸᱫ ᱛᱟᱵᱚᱱ, ᱱᱩᱠᱩ ᱴᱷᱤᱠ ᱟᱠᱟᱱᱟ ᱠᱚ᱾ ᱟᱨ ᱱᱩᱠᱩ ᱜᱮ ᱱᱟᱜ ᱛᱟᱵᱚᱱ ᱢᱮᱱᱟᱜ ᱠᱚᱣᱟ ᱱᱚᱜᱼᱚᱭ ᱱᱟ ᱵᱷᱤᱛᱤᱨ ᱨᱮᱫᱚ, ᱱᱚᱣᱟ ᱯᱟᱹᱧᱡᱽᱨᱤ ᱵᱷᱤᱛᱤᱨ ᱨᱮᱫᱚ᱾ ᱛᱚ ᱧᱮᱞ ᱞᱮᱜᱮ ᱵᱚᱱ᱾ ᱟᱨ ᱱᱚᱰᱮᱱᱟᱜ ᱢᱤᱫᱴᱟᱝ ᱚᱪᱚᱜ ᱠᱟᱱᱟ ᱛᱟᱵᱚᱱ ᱛᱟᱨ, ᱛᱚ ᱚᱱᱟ ᱞᱟᱥᱴᱟᱜ ᱨᱮ ᱛᱟᱵᱚᱱ ᱧᱮᱞᱮ ᱯᱮ, ᱱᱩᱭ ᱰᱮᱠᱮᱫ ᱰᱮᱠᱮᱫᱚᱜ ᱠᱟᱱᱟᱭ᱾ ᱱᱩᱭ ᱛᱟᱵᱚᱱ᱾ ᱛᱚ ᱱᱩᱭ ᱞᱟᱜᱟᱣ ᱠᱟᱛᱮ ᱱᱟᱜ ᱜᱮᱞᱟ ᱦᱩᱭᱩᱜ ᱠᱟᱱᱟ, ᱪᱮᱫ ᱞᱮᱠᱟ ᱜᱟᱱᱚᱜ ᱠᱟᱱᱟ ᱪᱮ ᱵᱟᱭ ᱜᱟᱱᱚᱜ ᱠᱟᱱᱟ᱾ ᱢᱚᱴᱟᱢᱩᱴᱤ ᱱᱤᱛᱚᱜ ᱫᱚ ᱱᱟᱜ ᱨᱤᱯᱮᱭᱟᱨᱤᱝ ᱠᱚᱫᱚ ᱦᱩᱭ ᱵᱟᱲᱟᱭᱮᱱᱟ ᱛᱟᱵᱚᱱ, ᱠᱷᱟᱹᱞᱤ ᱯᱷᱤᱴᱤᱝ ᱯᱷᱟᱴᱟᱝ ᱱᱟᱜ ᱢᱮᱱᱟᱜᱼᱟ ᱛᱟᱵᱚᱱ᱾ ᱫᱟᱠᱟ ᱠᱚ ᱟᱹᱰᱤ ᱡᱳᱨ ᱨᱮᱸᱜᱮᱡ ᱠᱤᱫᱤᱧᱟ ᱛᱟᱵᱚᱱ, ᱡᱩᱛᱨᱟᱹᱣ ᱡᱩᱛᱨᱟᱹᱣ ᱛᱮ᱾ ᱛᱚ ᱫᱟᱠᱟ ᱠᱚᱵᱚ ᱡᱚᱢ ᱵᱟᱲᱟ ᱞᱮᱜᱮ, ᱟᱨ ᱪᱮᱫ ᱠᱚ ᱟᱭᱴᱮᱢ ᱟᱠᱟᱱᱟ ᱛᱟᱵᱚᱱ ᱧᱮᱞ ᱞᱮᱜᱟ ᱵᱚ ᱪᱮ ᱪᱟᱵᱟᱭᱮᱱᱟ᱾ ᱟᱨ ᱴᱟᱭᱤᱢ ᱦᱤᱡᱩᱜ ᱠᱟᱱᱟ ᱛᱟᱵᱚᱱ ᱱᱤᱛᱚᱜ 3ᱴᱟ ᱯᱟᱨᱚᱢ ᱜᱚᱫᱚᱜ ᱠᱟᱱᱟ ᱛᱟᱵᱚᱱ᱾ ᱛᱚ ᱚᱲᱟᱜ ᱥᱮᱫ ᱜᱮ ᱵᱚᱞᱚ ᱞᱮᱱ ᱜᱮ, ᱫᱟᱠᱟ ᱴᱩᱠᱩᱡ ᱥᱮᱫ ᱜᱮ ᱪᱮ ᱩᱛᱩ ᱪᱮᱞᱟᱝ ᱥᱮᱫ ᱜᱮ᱾ ᱠᱚᱨᱮᱱᱴ ᱟᱞᱮ ᱥᱮᱫ ᱫᱚ ᱵᱟᱹᱱᱩᱜᱼᱟ, ᱚᱱᱟᱛᱮ ᱧᱩᱛ ᱜᱮ ᱱᱟᱜ ᱧᱮᱞᱚᱜ ᱠᱟᱱᱟ᱾ ᱛᱚ ᱟᱭᱴᱮᱢ ᱠᱚᱫᱚ ᱠᱚ ᱪᱟᱵᱟ ᱟᱠᱟᱫ ᱛᱟᱵᱚᱱ, ᱮᱠᱷᱮᱱ ᱪᱮᱞᱟᱝ᱾ ᱪᱮᱫ ᱥᱟᱞᱟᱜ ᱤᱧ ᱡᱚᱢᱟ? ᱥᱟᱨᱮᱡ ᱜᱩᱲ ᱯᱤᱴᱷᱟᱹ ᱠᱚ ᱢᱮᱱᱟᱜᱼᱟ ᱪᱮ ᱵᱟᱝ? ᱯᱤᱴᱷᱟᱹ ᱛᱟᱵᱚᱱ ᱵᱟᱨᱭᱟ ᱢᱮᱱᱟᱜᱼᱟ᱾ ᱱᱚᱣᱟ ᱟᱨ ᱠᱷᱟᱹᱡᱟᱹᱲᱤ ᱜᱮ ᱧᱮᱞ ᱦᱩᱭᱩᱜᱼᱟ, ᱫᱟᱠᱟ ᱫᱚ ᱵᱟᱝ ᱡᱚᱢ ᱦᱩᱭᱩᱜᱼᱟ, ᱛᱮᱦᱮᱧ ᱫᱚ ᱩᱛᱩ ᱜᱮ ᱵᱟᱹᱱᱩᱜᱼᱟ ᱛᱟᱵᱚᱱ᱾ ᱚᱱᱟ ᱦᱚᱸ ᱵᱷᱟᱜᱽ ᱨᱮ ᱛᱟᱦᱮᱸ ᱞᱮᱱᱟ, ᱵᱟᱠᱷᱟᱱ ᱫᱚ ᱪᱟᱵᱟ᱾ ᱟᱨ ᱪᱮᱫ ᱤᱧ ᱢᱮᱛᱟ ᱯᱮᱭᱟ ᱛᱟᱵᱚᱱ, ᱜᱮᱥ ᱢᱟ ᱪᱟᱵᱟ ᱟᱠᱟᱱᱟ᱾ ᱜᱮᱥ ᱛᱟᱦᱮᱱ ᱨᱮᱥᱮ ᱥᱟᱸᱜᱮ ᱥᱟᱝ ᱡᱩᱞ ᱵᱟᱲᱟ ᱠᱟᱛᱮᱫ ᱪᱷᱟᱝ ᱪᱷᱩᱝ ᱡᱟᱦᱟᱱᱟᱜ ᱜᱮ ᱟᱹᱞᱩ ᱠᱚ, ᱡᱟᱦᱟᱱᱟᱜ ᱠᱚᱜᱮ ᱵᱷᱟᱡᱟ ᱦᱩᱭᱩᱜᱼᱟ, ᱟᱲᱟᱜ ᱠᱚ ᱦᱩᱱᱟᱹᱝ᱾ ᱟᱨ ᱦᱟᱱᱮ ᱦᱟᱸᱰᱮ ᱛᱟᱵᱚᱱ ᱱᱤᱭᱟᱹ ᱵᱟᱨᱥᱤᱧ ᱢᱟ ᱦᱟᱱᱟ ᱜᱮᱥ ᱪᱟᱹᱞᱩ ᱟᱠᱟᱱᱟ ᱛᱟᱞᱮ, ᱪᱩᱞᱦᱟᱹ ᱜᱮᱥ, ᱵᱩᱨᱩ ᱫᱤᱥᱚᱢ ᱜᱮᱥ ᱢᱟ᱾ ᱛᱚ ᱚᱱᱟᱛᱮᱧ ᱢᱮᱱᱟ ᱠᱷᱟᱹᱡᱟᱹᱲᱤ ᱠᱚ ᱡᱚᱢ ᱵᱟᱲᱟ ᱠᱟᱛᱮᱫ ᱛᱟᱦᱮᱸ ᱦᱩᱭᱩᱜᱼᱟ ᱱᱤᱛᱚᱜ ᱫᱚ᱾ ᱟᱨ ᱡᱚᱛᱚ ᱡᱮ ᱡᱟᱦᱟᱨ ᱠᱚ ᱰᱤᱭᱩᱴᱤ ᱠᱚ ᱩᱴᱷᱟᱹᱣ ᱠᱟᱱᱟ ᱛᱟᱵᱚᱱ᱾ ᱟᱭᱳ ᱛᱟᱹᱠᱤᱱ ᱫᱚ ᱜᱩᱯᱤ᱾ ᱟᱨ ᱱᱚᱜᱼᱚ ᱱᱚᱣᱟ ᱠᱚᱨᱮ ᱠᱤᱱ ᱰᱟᱹᱝ ᱟᱠᱟᱫ ᱛᱟᱵᱚᱱ ᱯᱩᱨᱟᱹ᱾ ᱟᱨ ᱢᱚᱴᱟᱢᱩᱴᱤ ᱟᱭᱴᱮᱢ ᱛᱟᱵᱚ ᱨᱮᱰᱤᱭᱮᱱᱟ᱾ ᱟᱨ ᱯᱩᱨᱟᱹ ᱡᱚᱢ ᱥᱩᱨ, ᱡᱚᱢ ᱦᱚᱧ ᱪᱷᱩᱴᱟᱹᱣ ᱠᱟᱱᱟ ᱛᱟᱵᱚᱱ᱾ ᱢᱤᱠᱥᱪᱚᱨ ᱫᱚ ᱵᱟᱝᱟ ᱛᱟᱵᱚᱱ, ᱵᱟᱹᱧ ᱢᱮᱥᱟ ᱞᱮᱫᱼᱟ, ᱜᱩᱲ ᱯᱤᱴᱷᱟᱹ, ᱠᱷᱟᱹᱡᱟᱹᱲᱤ ᱟᱨ ᱵᱤᱥᱠᱩᱴ᱾ ᱛᱚ ᱴᱷᱤᱠ ᱜᱮᱭᱟ, ᱡᱚᱢ ᱵᱟᱲᱟ ᱞᱮᱜᱮ ᱵᱚᱱ᱾ ᱟᱨ ᱫᱟᱠᱟ ᱠᱚ ᱡᱚᱢ ᱵᱟᱲᱟ ᱦᱩᱭᱮᱱᱟ ᱛᱟᱵᱚᱱ᱾ ᱟᱨ ᱫᱟᱠᱟ ᱡᱚᱢ ᱯᱚᱨᱮᱱᱟᱜ ᱟᱨᱦᱚᱸ ᱠᱟᱹᱢᱤ ᱜᱮ ᱛᱟᱵᱚᱱ᱾ ᱛᱮᱦᱮᱧ ᱫᱚ ᱠᱷᱟᱹᱞᱤ ᱢᱮᱥᱤᱱᱟᱨᱤ ᱠᱟᱹᱢᱤ ᱪᱮᱛᱟᱱ ᱨᱮ ᱛᱟᱵᱚᱱ ᱵᱞᱚᱜ ᱱᱟᱜ ᱮᱦᱚᱵ, ᱪᱟᱹᱞᱩ ᱟᱠᱟᱱᱟ᱾ ᱛᱚ ᱟᱨᱦᱚᱸ ᱱᱟᱜ ᱯᱮ ᱟᱹᱲᱤᱥᱚᱜᱼᱟ ᱛᱟᱵᱚᱱ᱾ ᱟᱨ ᱠᱤᱪᱷᱩ ᱜᱟᱱ ᱴᱨᱤᱠ ᱤᱧ ᱞᱟᱹᱭ ᱟᱯᱮᱭᱟ ᱛᱟᱵᱚᱱ, ᱟᱵᱚ ᱥᱟᱣᱩᱱᱰ ᱵᱟᱞᱟ ᱦᱟᱸᱜ ᱱᱟᱜ ᱚᱠᱚᱭ ᱠᱚ ᱱᱟᱜ ᱯᱮ ᱵᱟᱲᱟᱭ ᱠᱷᱟᱱ ᱵᱟᱲᱟᱭ ᱜᱮᱭᱟ᱾ ᱛᱚ ᱥᱯᱤᱠᱟᱨ ᱢᱟᱠᱚ ᱵᱟᱭᱱᱰᱤᱝ ᱮᱫ ᱜᱮᱭᱟ ᱛᱟᱵᱚᱱ, ᱟᱫᱷᱟᱱ ᱵᱟᱭᱱᱰᱤᱝ ᱡᱚᱠᱷᱚᱱ ᱦᱚᱸ ᱛᱟᱵᱚᱱ ᱯᱞᱟᱥ ᱢᱟᱭᱱᱟᱥ ᱮᱴᱟᱜᱚᱜ ᱠᱟᱱᱟ᱾ ᱛᱚ ᱚᱱᱟ ᱵᱤᱥᱚᱭ ᱛᱮ ᱱᱟᱥᱮᱱᱟᱜ ᱤᱧ ᱞᱟᱹᱭ ᱧᱚᱜ ᱟᱯᱮᱭᱟ ᱛᱟᱵᱚᱱ, ᱡᱮ ᱪᱮᱫ ᱞᱮᱠᱟ ᱨᱮᱵᱚ ᱴᱷᱤᱠᱟᱹᱭᱟ ᱴᱷᱤᱠ ᱠᱚ ᱞᱟᱜᱟᱣ ᱟᱠᱟᱫ ᱪᱮ ᱵᱟᱝᱟ ᱠᱚᱭᱮᱞ ᱨᱮᱱᱟᱜ ᱛᱟᱵᱚᱱ, ᱟᱨ ᱡᱟᱦᱟᱱᱟᱜ ᱚᱰᱚᱠᱚᱜ ᱠᱟᱱᱟ ᱡᱟᱦᱟᱸ ᱠᱚ ᱛᱟᱨ ᱨᱮᱱᱟᱜ, ᱚᱱᱟ ᱨᱮᱱᱟᱜ ᱤᱧ ᱫᱮᱠᱷᱟᱣ ᱧᱚᱜ ᱟᱯᱮᱭᱟ᱾ ᱛᱚ ᱱᱚᱜᱼᱚᱭ ᱱᱚᱣᱟ ᱜᱮ ᱱᱟᱜ ᱤᱧ ᱯᱷᱤᱴᱤᱝ ᱞᱟᱹᱜᱤᱫ ᱛᱟᱵᱚᱱ, ᱱᱚᱰᱮ ᱱᱟᱜ ᱚᱱᱟ ᱥᱯᱤᱠᱟᱨ ᱤᱧ ᱞᱟᱜᱟᱣ ᱞᱟᱹᱜᱤᱫ, ᱟᱨ ᱱᱩᱭ ᱫᱚ ᱱᱟᱜ ᱞᱟᱜᱟᱣ ᱜᱚᱫ ᱟᱠᱟᱫ ᱛᱟᱭᱟ᱾ ᱟᱨ ᱱᱚᱜᱼᱚᱭ ᱱᱚᱰᱮ ᱠᱷᱚᱱᱟᱜ ᱡᱟᱦᱟᱸᱭ ᱛᱟᱨ ᱠᱤᱱ ᱚᱰᱚᱠ ᱠᱟᱱᱟ ᱛᱟᱵᱚᱱ, ᱱᱚᱜᱼᱚᱭ ᱱᱚᱣᱟ ᱟᱨᱟᱜᱤᱡ ᱯᱞᱟᱥ ᱢᱟᱭᱱᱟᱥ, ᱛᱚ ᱱᱚᱣᱟ ᱴᱷᱤᱠ ᱱᱚᱰᱮ ᱠᱚᱭᱮᱞ ᱥᱟᱞᱟᱜ ᱠᱚ ᱞᱟᱜᱟᱣ ᱟᱠᱟᱫᱼᱟ ᱪᱮ ᱵᱟᱝᱟ, ᱚᱱᱟ ᱪᱮᱠ ᱵᱟᱠᱷᱨᱟ ᱫᱮᱠᱷᱟᱣ ᱧᱚᱜ ᱟᱯᱮᱭᱟ ᱪᱮᱫ ᱞᱮᱠᱟ ᱨᱮ ᱴᱷᱤᱠᱟᱹᱭᱟ ᱡᱮ ᱵᱟᱝ ᱴᱷᱤᱠ ᱜᱮ ᱞᱟᱜᱟᱣ ᱟᱠᱟᱱᱟ ᱢᱮᱱᱛᱮ᱾ ᱛᱚ ᱴᱷᱤᱠ ᱜᱮᱭᱟ, ᱱᱚᱝᱠᱟᱱᱟᱜ ᱵᱟᱨᱭᱟ ᱛᱟᱨᱤᱧ ᱞᱟᱜᱟᱣ ᱠᱮᱫ ᱠᱤᱱᱟ ᱛᱟᱵᱚᱱ ᱥᱯᱤᱠᱟᱨ ᱨᱮ, ᱟᱨ ᱢᱤᱫᱴᱟᱝ ᱫᱚ ᱱᱟᱜ ᱯᱞᱟᱥ ᱡᱟᱭᱜᱟ ᱨᱤᱧ ᱞᱟᱜᱟᱣ ᱟᱠᱟᱫᱮᱭᱟ, ᱟᱨ ᱢᱤᱫᱴᱟᱝ ᱫᱚ ᱢᱟᱭᱱᱟᱥ ᱡᱟᱭᱜᱟ ᱨᱮ ᱛᱟᱵᱚᱱ ᱱᱟᱜ᱾ ᱛᱚ ᱪᱮᱫ ᱞᱮᱠᱟ ᱨᱮᱱᱟᱜ ᱵᱚ ᱴᱷᱤᱠᱟᱹᱭᱟ ᱚᱠᱟ ᱫᱚ ᱴᱷᱤᱠᱟ ᱪᱮ ᱵᱷᱩᱞᱟ? ᱛᱚ ᱚᱠᱟᱭᱮᱱᱟ ᱛᱟᱵᱚᱱ ᱟᱵᱚᱣᱟᱜ ᱥᱟᱢᱟᱜᱽᱨᱤ? ᱟᱨ ᱢᱤᱫᱴᱟᱝ ᱥᱟᱢᱟᱱ ᱛᱟᱦᱮᱸᱭᱟ, ᱟᱨ ᱢᱤᱫᱴᱟᱝ ᱥᱟᱢᱟᱱ ᱫᱚ ᱛᱟᱵᱚᱱ ᱦᱩᱭᱩᱜ ᱠᱟᱱᱟ ᱱᱚᱜᱼᱚᱭ ᱱᱚᱣᱟ, ᱚᱱᱟ ᱵᱮᱴᱨᱤ, ᱢᱟᱱᱮ ᱡᱟᱦᱟᱸ ᱛᱤᱱᱟᱹᱜ ᱜᱮ ᱱᱟᱜ ᱥᱟᱣᱩᱱᱰ ᱵᱟᱞᱟ ᱢᱮᱱᱟᱜ ᱯᱮᱭᱟ ᱛᱟᱵᱚᱱ, ᱚᱱᱟ ᱢᱟ ᱱᱟᱜ ᱡᱚᱛᱚ ᱦᱚᱲ ᱜᱮ ᱢᱮᱱᱟᱜᱼᱟ, ᱢᱟᱭᱠᱨᱳᱯᱷᱳᱱ ᱵᱮᱴᱨᱤ ᱠᱟᱱᱟ ᱛᱟᱵᱚᱱ 9 ᱵᱷᱳᱞᱴ᱾ ᱛᱚ ᱱᱚᱜᱼᱚᱭ ᱱᱚᱣᱟ ᱛᱮᱜᱮ ᱱᱟᱜ ᱵᱚ ᱴᱮᱥᱴᱟ, ᱛᱚ ᱴᱷᱤᱠ ᱞᱟᱜᱟᱣ ᱠᱟᱱᱟ ᱪᱮ ᱵᱟᱝᱟ᱾ ᱟᱨ ᱱᱚᱣᱟ ᱫᱚ ᱱᱟᱜ ᱛᱟᱵᱚᱱ ᱱᱟᱣᱟ ᱜᱤᱧ ᱵᱟᱭᱱᱰᱤᱝ ᱦᱚᱪᱚ ᱜᱚᱫ ᱠᱟᱜᱼᱟ ᱱᱚᱣᱟ ᱥᱯᱤᱠᱟᱨ ᱨᱮᱱᱟᱜ ᱯᱚᱨᱫᱟ ᱛᱮᱫ ᱛᱟᱵᱚᱱ᱾ ᱛᱚ ᱴᱮᱥᱴ ᱞᱮᱜᱮ ᱵᱚᱱ ᱟᱨ ᱪᱮᱫ ᱞᱮᱠᱟ ᱨᱮᱡᱟᱞᱴ ᱚᱰᱚᱠᱚᱜ ᱠᱟᱱᱟ ᱛᱟᱵᱚᱱ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮᱧ ᱥᱟᱵ ᱟᱠᱟᱫᱼᱟ, ᱢᱤᱫᱴᱟᱝ ᱯᱞᱟᱥ ᱤᱧ ᱥᱟᱵ ᱟᱠᱟᱫ ᱛᱟᱵᱚᱱ, ᱟᱨ ᱱᱟᱜ ᱢᱤᱫᱴᱟᱝ ᱫᱚ ᱢᱟᱭᱱᱟᱥ ᱨᱮ᱾ ᱛᱚ ᱱᱚᱰᱮᱱᱟᱜ ᱵᱚ ᱡᱮᱨᱮᱫᱟ ᱛᱟᱵᱚᱱ, ᱧᱮᱞ ᱛᱟᱵᱚᱱ ᱯᱚᱨᱫᱟ ᱢᱟᱱᱮ ᱪᱮᱛᱟᱱ ᱥᱮᱫ ᱨᱟᱠᱟᱵ ᱠᱟᱱᱟ, ᱧᱮᱞ ᱯᱮ ᱱᱟᱜ ᱛᱟᱵᱚᱱ᱾ ᱵᱮᱥ ᱴᱷᱤᱠ ᱱᱟᱜ ᱧᱮᱞ ᱯᱮ ᱛᱟᱵᱚᱱ, ᱨᱟᱠᱟᱵ ᱠᱟᱱᱟ ᱪᱮ ᱵᱟᱝ, ᱵᱟᱠᱷᱟᱱ ᱯᱮ ᱢᱮᱱᱟ ᱠᱷᱟᱹᱞᱤ ᱜᱮ᱾ ᱪᱮᱛᱟᱱ ᱥᱮᱫ ᱨᱟᱠᱟᱵ ᱠᱟᱱ ᱠᱷᱟᱱ ᱢᱟᱱᱮ ᱛᱟᱵᱚᱱ ᱱᱟᱜ ᱴᱷᱤᱠᱟᱹ ᱫᱟᱲᱮᱭᱟᱜ ᱯᱮ ᱱᱚᱣᱟ ᱫᱚ ᱴᱷᱤᱠ ᱠᱚ ᱞᱟᱜᱟᱣ ᱟᱠᱟᱫᱼᱟ᱾ ᱟᱨ ᱡᱩᱫᱤ ᱱᱟᱜ ᱵᱷᱤᱛᱤᱨ ᱥᱮᱫ ᱮ ᱚᱨᱮᱜᱼᱟ ᱛᱟᱵᱚᱱ, ᱮᱱᱠᱷᱟᱱ ᱫᱚ ᱱᱟᱜ ᱩᱞᱴᱟᱹ ᱯᱟᱞᱴᱟ ᱟᱠᱟᱱᱟ᱾ ᱛᱚ ᱴᱷᱤᱠ ᱜᱮᱭᱟ, ᱱᱚᱣᱟ ᱯᱷᱤᱴᱤᱝ ᱵᱟᱲᱟ ᱞᱮᱜᱮ ᱵᱚ᱾ ᱟᱨ ᱛᱮᱦᱮᱧ ᱢᱟ ᱱᱟᱜ ᱤᱧ ᱞᱟᱹᱭ ᱟᱠᱟᱫ ᱯᱮᱭᱟ ᱛᱟᱵᱚᱱ, ᱯᱷᱤᱴᱤᱝ ᱤᱞᱮᱠᱴᱨᱤ ᱡᱟᱦᱟᱱᱟᱜ ᱠᱚ ᱢᱮᱛᱟᱜᱼᱟ ᱥᱟᱣᱩᱱᱰ ᱥᱤᱥᱴᱮᱢ, ᱢᱮᱥᱤᱱ ᱯᱷᱮᱥᱤᱱ, ᱟᱨ ᱵᱟᱝ ᱚᱱᱟ ᱥᱯᱤᱠᱟᱨ ᱵᱤᱥᱚᱭ ᱛᱮ ᱠᱤᱪᱷᱩ ᱱᱟᱜ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱯᱷᱤᱴᱤᱝ ᱵᱟᱲᱟ ᱞᱮᱜᱮ ᱪᱮᱫ ᱞᱮᱠᱟᱱᱟᱜ ᱥᱟᱰᱮ ᱠᱟᱱᱟ᱾ ᱟᱨ ᱡᱩᱫᱤ ᱛᱟᱵᱚᱱ ᱱᱚᱣᱟ ᱩᱞᱴᱟᱹ ᱯᱟᱞᱴᱟ ᱞᱟᱜᱟᱣ ᱠᱚᱜᱼᱟ, ᱮᱱᱠᱷᱟᱱ ᱥᱟᱣᱩᱱᱰ ᱚᱱᱠᱟ ᱵᱮᱥ ᱵᱟᱭ ᱚᱰᱚᱠᱚᱜᱼᱟ᱾ ᱵᱮᱥ ᱢᱟᱱᱮ ᱠᱞᱤᱭᱟᱨ ᱵᱟᱭ ᱚᱰᱚᱠᱚᱜᱼᱟ ᱛᱟᱵᱚᱱ, ᱢᱟᱱᱮ ᱵᱷᱤᱛᱤᱨ ᱡᱷᱟᱹᱞ ᱵᱟᱭ ᱯᱷᱮᱠᱟᱣᱟ᱾ ᱛᱚ ᱴᱷᱤᱠ ᱜᱮᱭᱟ, ᱯᱷᱤᱴᱤᱝ ᱵᱟᱲᱟ ᱞᱮᱜᱮ ᱵᱚ ᱟᱨ ᱱᱟᱜ ᱵᱚ ᱴᱮᱥᱴ ᱜᱮᱞᱟᱭᱟ᱾ ᱯᱷᱟᱴᱟᱝ ᱯᱷᱤᱴᱤᱝ ᱦᱩᱭᱮᱱᱟ, ᱡᱟᱹᱞᱤ ᱯᱷᱟᱹᱞᱤᱧ ᱞᱟᱜᱟᱣ ᱠᱮᱫᱼᱟ ᱛᱟᱵᱚᱱ, ᱡᱟᱹᱞᱤ ᱠᱚᱫᱚ ᱞᱟᱜᱟᱣ ᱦᱩᱭᱮᱱᱟ ᱚᱱᱟ ᱨᱮᱭᱟᱜ᱾ ᱟᱨ ᱱᱚᱣᱟ ᱵᱚᱠᱥ ᱨᱮᱫᱚ ᱛᱟᱵᱚᱱ ᱱᱩᱠᱤᱱ ᱯᱞᱟᱥ ᱟᱨ ᱱᱩᱭ ᱢᱟᱭᱱᱟᱥ ᱛᱟᱵᱚᱱ ᱦᱟᱸᱜ ᱩᱞᱴᱟᱹ ᱯᱟᱞᱴᱟ ᱞᱮᱱᱟ, ᱚᱱᱟᱛᱮ ᱱᱟᱜ ᱩᱱᱟᱹᱜ ᱵᱮᱥ ᱵᱟᱭ ᱥᱟᱰᱮ ᱠᱟᱱᱟ᱾ ᱛᱚ ᱛᱮᱦᱮᱧ ᱪᱮᱠ ᱠᱟᱛᱮᱧ ᱜᱮᱞᱟ ᱠᱮᱫᱼᱟ ᱛᱟᱵᱚᱱ ᱡᱮ ᱩᱞᱴᱟᱹ ᱟᱠᱟᱱᱟ ᱢᱮᱱᱛᱮ, ᱤᱧ ᱦᱚᱸ ᱢᱟᱲᱟᱝ ᱫᱚ ᱵᱟᱹᱧ ᱵᱟᱲᱟᱭ ᱛᱟᱦᱮᱸᱫ᱾ ᱛᱚ ᱛᱮᱦᱮᱧ ᱡᱟ ᱦᱚᱸ ᱪᱮᱫ ᱵᱟᱲᱟ ᱠᱟᱛᱮᱫ ᱱᱟᱜ ᱞᱟᱜᱟᱣ ᱠᱮᱫᱼᱟ ᱛᱟᱵᱚᱱ, ᱪᱮᱫ ᱞᱮᱠᱟ ᱥᱟᱰᱮ ᱠᱟᱱᱟ ᱚᱱᱟ ᱠᱚᱨᱮᱱᱴ ᱢᱟ ᱱᱟᱜ ᱛᱮᱦᱮᱧ ᱟᱵᱚᱱ ᱛᱟᱵᱚᱱ ᱪᱮ ᱦᱮᱡ ᱮᱱᱟ ᱛᱟᱵᱚᱱ ᱦᱟᱱᱮ᱾ ᱛᱚ ᱴᱮᱥᱴᱤᱝ ᱞᱮᱜᱮ ᱵᱚ ᱛᱟᱵᱚᱱ᱾ ᱯᱩᱨᱟᱹ ᱴᱮᱥᱴᱤᱝ ᱪᱟᱹᱞᱩ ᱟᱠᱟᱱᱟ, ᱯᱩᱨᱟᱹ ᱴᱷᱤᱠ ᱜᱮ ᱥᱟᱰᱮ ᱠᱟᱱᱟ ᱱᱤᱛᱚᱜ ᱫᱚ ᱱᱟᱜ᱾ ᱛᱟᱵᱚᱱᱟ ᱡᱟᱦᱟᱸ ᱛᱤᱱᱟᱹᱜ ᱠᱟᱹᱢᱤ ᱠᱚᱲᱟ ᱠᱚ ᱩᱱᱠᱩ ᱠᱚ ᱦᱮᱡ ᱧᱚᱜ ᱠᱟᱛᱮ ᱱᱚᱰᱮ ᱠᱚ ᱴᱮᱥᱴᱤᱝ ᱧᱚᱜᱮᱜᱼᱟ᱾ ᱟᱨ ᱱᱚᱛᱮ ᱨᱮ ᱛᱟᱵᱚᱱ ᱪᱟᱹᱞᱩ ᱟᱠᱟᱱᱟ ᱢᱮᱥᱤᱱ ᱱᱟᱜ᱾ ᱟᱨ ᱱᱚᱰᱮ ᱜᱮ ᱱᱟᱜ ᱛᱟᱵᱚᱱ ᱪᱟᱞᱟᱣ ᱠᱟᱱᱟ᱾ ᱱᱚᱜᱼᱚ ᱱᱚᱝᱠᱟ ᱛᱟᱦᱮᱸ ᱞᱮᱱᱟ ᱛᱟᱵᱚᱱ ᱛᱮᱦᱮᱧᱟᱜ ᱵᱞᱚᱜ, ᱢᱟᱱᱮ ᱡᱟᱦᱟᱸ ᱤᱧ ᱢᱮᱛᱟ ᱯᱮᱭᱟ ᱛᱟᱵᱚᱱ, ᱟᱵᱚ ᱱᱚᱣᱟ ᱥᱟᱣᱩᱱᱰ ᱥᱤᱥᱴᱮᱢ ᱯᱟᱥᱴᱟ ᱠᱚᱣᱟᱜ, ᱥᱟᱣᱩᱱᱰ ᱥᱤᱥᱴᱮᱢ ᱯᱟᱥᱴᱟ ᱨᱮᱭᱟᱜ ᱛᱟᱵᱚᱱ ᱥᱟᱣᱩᱱᱰ ᱥᱯᱤᱠᱟᱨ ᱟᱨ ᱵᱟᱠᱷᱟᱱ ᱢᱮᱥᱤᱱ ᱨᱮᱱᱟᱜ ᱱᱚᱜᱼᱚ ᱱᱚᱝᱠᱟ ᱟᱹᱰᱤ ᱡᱳᱨ ᱵᱚ ᱮᱲᱮ ᱦᱚᱪᱚᱜ ᱠᱟᱱᱟ᱾ ᱟᱨ ᱯᱷᱟᱲᱟᱝ ᱯᱷᱤᱴᱤᱝ ᱠᱚᱯᱮ ᱧᱮᱞ ᱠᱮᱫ ᱛᱟᱵᱚᱱ ᱪᱮᱫ ᱞᱮᱠᱟ ᱠᱷᱟᱱ ᱴᱷᱤᱠ ᱯᱷᱤᱴᱤᱝᱚᱜᱼᱟ᱾ ᱛᱚ ᱡᱟᱦᱟᱸ ᱛᱤᱱᱟᱹᱜ ᱵᱟᱲᱟᱭᱮᱱᱟᱹᱧ ᱞᱟᱹᱭᱟᱫ ᱯᱮ ᱛᱟᱵᱚᱱ, ᱟᱨ ᱚᱠᱟ ᱠᱚᱨᱮᱧ ᱵᱷᱩᱞ ᱟᱠᱟᱫ ᱠᱷᱟᱱᱤᱧ ᱤᱠᱟᱹ ᱠᱟᱹᱧ ᱯᱮ ᱛᱟᱵᱚᱱ᱾ ᱛᱚ ᱛᱤᱱᱟᱹᱜ ᱤᱧ ᱵᱟᱲᱟᱭᱟ ᱛᱟᱵᱚᱱ ᱤᱱᱟᱹᱜ ᱤᱧ ᱞᱟᱹᱭ ᱥᱚᱫᱚᱨᱟᱫ ᱯᱮᱭᱟ ᱛᱟᱵᱚᱱ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱮᱜᱼᱮ ᱱᱤᱝᱠᱟᱹ ᱜᱮ ᱛᱟᱦᱮᱸ ᱠᱟᱱᱟ, ᱪᱷᱚᱴᱤᱭᱟ ᱢᱚᱴᱤᱭᱟ ᱛᱟᱵᱚᱱ᱾ ᱛᱚ ᱚᱠᱟ ᱞᱮᱠᱟᱱᱟᱜ ᱯᱮ ᱵᱩᱡᱷᱟᱹᱣ ᱠᱮᱜᱼᱟ ᱱᱤᱦᱟᱹᱛ ᱠᱚᱢᱮᱱᱴ ᱠᱟᱛᱮᱫ ᱯᱮ ᱞᱟᱹᱭᱟ᱾ ᱟᱨ ᱱᱚᱣᱟ ᱠᱷᱚᱱ ᱟᱨᱦᱚᱸ ᱚᱠᱚᱭ ᱠᱚ ᱵᱷᱟᱹᱜᱤ ᱵᱷᱟᱹᱜᱤᱱᱟᱜ ᱯᱮ ᱵᱟᱲᱟᱭᱟ ᱛᱟᱵᱚᱱ, ᱱᱤᱦᱟᱹᱛᱤ ᱠᱚᱢᱮᱱᱴ ᱠᱟᱛᱮᱫ ᱯᱮ ᱞᱟᱹᱭᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱵᱚᱱ ᱢᱩᱪᱟᱹᱫᱟ᱾ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱡᱚᱦᱟᱨ ᱜᱮ, ᱵᱟᱭ ᱵᱟᱭ᱾